ᱫᱷᱟᱠᱠᱟ ᱨᱮ 13 ᱵᱟᱝ 14 ᱵᱟᱝ, ᱢᱤᱫ ᱫᱷᱟᱠᱠᱟ ᱨᱮ ᱮᱠᱫᱚᱢ 1700 ᱵᱟᱹᱲᱛᱤ ᱠᱮᱫᱟ᱾ ᱱᱚᱣᱟ ᱠᱟᱱᱛᱮ ᱢᱟᱱᱮ ᱨᱟᱹᱥᱠᱟᱹ ᱨᱮᱱᱟᱜ ᱢᱟᱱᱮ ᱥᱤᱢᱟ ᱵᱟᱹᱱᱩᱜᱼᱟ ᱟᱨᱠᱤ᱾ ᱱᱩᱭ ᱥᱚᱨᱠᱟᱨ ᱦᱮᱡ ᱠᱟᱛᱮ ᱵᱷᱟᱜᱮ ᱜᱮ ᱴᱟᱠᱟᱭ ᱮᱢᱚᱜ ᱠᱟᱱᱛᱮ ᱨᱟᱹᱥᱠᱟᱹ ᱨᱮᱜᱮ ᱦᱮᱱᱟᱜ ᱞᱮᱭᱟ᱾ ᱯᱷᱚᱨᱚᱢ ᱫᱚᱧ ᱯᱷᱤᱞᱟᱯ ᱠᱟᱫᱟ, ᱟᱫᱚ ᱵᱟᱝ ᱵᱚᱞᱚᱱ ᱠᱟᱱᱟ ᱴᱟᱠᱟ ᱫᱚ᱾ ᱱᱩᱠᱩ ᱱᱩᱠᱩ ᱟᱹᱫᱤᱵᱟᱹᱥᱤ ᱥᱟᱱᱛᱟᱲ ᱜᱚᱜᱚ ᱦᱚᱲ ᱟᱯᱮ ᱯᱮ ᱧᱮᱞᱮᱫ ᱠᱚᱣᱟ ᱛᱤᱱᱟᱹᱜ ᱠᱚ ᱨᱟᱹᱥᱠᱟᱹ ᱡᱚᱝ ᱠᱟᱱᱟ᱾ ᱨᱟᱹᱥᱠᱟᱹ ᱨᱮᱭᱟᱜ ᱢᱤᱫᱴᱟᱝ ᱜᱮ ᱚᱡᱮ ᱢᱮᱱᱟᱜ ᱟᱠᱟᱫ ᱡᱮ ᱵᱟᱝᱜᱟᱞ ᱯᱚᱱᱚᱛ ᱨᱮ ᱢᱚᱢᱚᱛᱟ ᱵᱟᱱᱟᱨᱡᱤ ᱜᱚᱵᱷᱚᱨᱱᱢᱮᱱᱴ ᱦᱚᱞᱟ ᱵᱤᱫᱷᱟᱱ ᱥᱚᱵᱷᱟ ᱨᱮ ᱡᱟᱦᱟᱸ ᱚᱱᱛᱨᱤᱢ ᱵᱟᱡᱮᱴ ᱮ ᱩᱪᱷᱟᱹᱱ ᱠᱮᱫᱟᱭ, ᱱᱚᱣᱟ ᱵᱟᱡᱮᱴ ᱨᱮ ᱡᱟᱦᱟᱸ ᱞᱚᱠᱠᱷᱤ ᱵᱷᱟᱱᱰᱟᱨ ᱯᱨᱚᱠᱚᱞᱯᱚ ᱢᱮᱱᱟᱜ ᱟᱠᱟᱫ, ᱢᱮᱱᱫᱚ ᱱᱚᱣᱟ ᱡᱟᱦᱟᱸ ᱥᱠᱤᱢ ᱢᱮᱱᱟᱜ ᱟᱠᱟᱫ, ᱱᱚᱣᱟ ᱥᱠᱤᱢ ᱨᱮ 500 ᱴᱟᱠᱟ ᱡᱟᱹᱥᱛᱤᱭᱟᱜ ᱠᱚᱣᱟᱭ᱾ ᱢᱟᱲᱟᱝ ᱫᱚ ᱡᱮᱱᱟᱨᱮᱞ ᱠᱮᱴᱮᱜᱚᱨᱤ ᱨᱮᱱ ᱡᱟᱦᱟᱸᱭ ᱦᱚᱲ ᱠᱚ ᱛᱟᱦᱮᱸ ᱠᱟᱱᱟ, ᱩᱱᱠᱩ ᱫᱚ 1000 ᱴᱟᱠᱟ ᱠᱚᱛᱮ ᱠᱚ ᱧᱟᱢᱮᱫ ᱠᱟᱱ ᱛᱟᱦᱮᱱᱟ, ᱱᱤᱛ ᱠᱚ ᱧᱟᱢᱟ 1500 ᱴᱟᱠᱟ᱾ ᱡᱟᱦᱟᱸᱭ ST, SC ᱢᱮᱱᱟᱜ ᱟᱠᱟᱫ ᱠᱚᱣᱟ, ᱩᱱᱠᱩ ᱢᱟᱲᱟᱝ ᱫᱚᱠᱚ ᱧᱟᱢᱮᱫ ᱠᱟᱱ ᱛᱟᱦᱮᱱᱟ 1200 ᱴᱟᱠᱟ, ᱱᱤᱛ ᱠᱚ ᱧᱟᱢᱟ 1700 ᱴᱟᱠᱟ᱾ ᱡᱚᱦᱟᱨ ᱜᱮ, ᱛᱤᱦᱤᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱡᱚᱝᱜᱚᱞ ᱢᱚᱦᱚᱞ᱾ ᱡᱚᱝᱜᱚᱞ ᱢᱚᱦᱚᱞ ᱨᱮ ᱧᱮᱞ ᱦᱩᱭᱩᱜ ᱠᱟᱱᱟ, ᱟᱨ ᱱᱚᱣᱟ ᱠᱚ ᱮᱞᱟᱠᱟ ᱨᱮᱱ ᱦᱚᱲ, ᱡᱟᱦᱟᱸ ᱫᱚ ᱦᱟᱞᱮ ᱜᱮ, ᱡᱟᱦᱟᱸ ᱫᱚ ᱠᱮᱱᱫᱨᱚ ᱵᱟᱡᱮᱴ ᱦᱩᱭ ᱠᱟᱛᱮ ᱨᱟᱡᱽᱡᱚ ᱵᱟᱡᱮᱴ ᱦᱩᱭ ᱠᱟᱱᱟ᱾ ᱚᱱᱟ ᱵᱟᱡᱮᱴ ᱨᱮ ᱞᱚᱠᱠᱷᱤ ᱵᱷᱟᱱᱰᱟᱨ, ᱡᱟᱦᱟᱸ ᱫᱚ 1200 ᱠᱷᱚᱱᱟᱜ ᱮᱠᱫᱚᱢ ᱨᱟᱠᱟᱵ ᱮᱱᱟ ᱮᱠᱫᱚᱢ 1700᱾ ᱪᱮᱫ ᱠᱚ ᱞᱟᱹᱭᱫᱟ ᱱᱚᱣᱟ ᱮᱞᱟᱠᱟ ᱨᱮᱱ ᱦᱚᱲ, ᱛᱤᱱᱟᱹᱜ ᱜᱟᱱ ᱠᱷᱩᱥᱤ ᱦᱮᱱᱟᱜ ᱠᱚᱣᱟ, ᱩᱱᱠᱩ ᱥᱟᱞᱟᱜ ᱠᱩᱠᱞᱤ ᱨᱚᱯᱚᱲ ᱦᱩᱭ ᱞᱮᱱ ᱜᱮ᱾ ᱦᱮᱸ, ᱟᱹᱰᱤ ᱜᱟᱱ ᱜᱮ ᱨᱟᱹᱥᱠᱟᱹ ᱦᱩᱭ ᱟᱠᱟᱱᱟ, ᱠᱟᱨᱚᱱ ᱞᱟᱦᱟ ᱛᱮᱫᱚ ᱡᱮᱦᱮᱛᱩ 1200 ᱛᱟᱦᱮᱸ ᱠᱟᱱᱟ, ᱢᱤᱫ ᱫᱷᱟᱠᱠᱟ ᱨᱮ 13 ᱵᱟᱝ 14 ᱵᱟᱝ, ᱢᱤᱫ ᱫᱷᱟᱠᱠᱟ ᱨᱮ ᱮᱠᱫᱚᱢ 1700 ᱵᱟᱹᱲᱛᱤ ᱠᱮᱫᱟ᱾ ᱱᱚᱣᱟ ᱠᱟᱱᱛᱮ ᱢᱟᱱᱮ ᱨᱟᱹᱥᱠᱟᱹ ᱨᱮᱱᱟᱜ ᱢᱟᱱᱮ ᱥᱤᱢᱟ ᱵᱟᱹᱱᱩᱜᱼᱟ ᱟᱨᱠᱤ᱾ ᱟᱹᱰᱤ ᱜᱟᱱ ᱜᱮ, ᱟᱹᱰᱤ ᱜᱟᱱ ᱜᱮ ᱨᱟᱹᱥᱠᱟᱹ ᱵᱩᱡᱷᱟᱹᱜ ᱠᱟᱱᱟ ᱡᱮ ᱱᱚᱜᱼᱚᱭ ᱨᱮᱸᱜᱮᱡ ᱚᱨᱮᱡ ᱦᱚᱲ ᱞᱟᱦᱟ ᱛᱮᱫᱚ ᱦᱟᱛ ᱨᱮ ᱯᱚᱭᱥᱟ ᱵᱟᱝ ᱛᱟᱦᱮᱸ ᱠᱟᱱ ᱛᱟᱦᱮᱸ, ᱱᱤᱛᱚᱜ ᱡᱮ ᱢᱟᱥ ᱯᱩᱨᱟᱹᱣ ᱞᱮᱱᱠᱷᱟᱱ ᱜᱮ 1700 ᱴᱟᱠᱟ ᱠᱚ ᱧᱟᱢᱟ ᱨᱮᱸᱜᱮᱡ ᱚᱨᱮᱡ, ᱟᱹᱰᱤ ᱜᱟᱱ ᱥᱚᱝᱥᱟᱨ ᱦᱚᱸ ᱩᱯᱚᱠᱟᱨ ᱦᱩᱭᱩᱜ ᱛᱟᱠᱚᱣᱟ ᱮᱵᱚᱝ ᱨᱟᱹᱥᱠᱟᱹ ᱛᱚ ᱢᱚᱱᱮ ᱨᱮ ᱢᱮᱱᱟᱜ ᱜᱮ, ᱢᱟᱱᱮ ᱨᱟᱹᱥᱠᱟᱹ ᱨᱮᱭᱟᱜ ᱫᱚ ᱥᱤᱢᱟ ᱵᱟᱹᱱᱩᱜᱼᱟ ᱟᱨᱠᱤ᱾ ᱟᱸᱡᱚᱢ ᱠᱮᱫᱟ ᱯᱮ ᱜᱚᱜᱚ ᱡᱚᱱᱟ ᱛᱟᱠᱚ ᱛᱤᱱᱟᱹᱜ ᱨᱟᱹᱥᱠᱟᱹ ᱨᱮ ᱢᱮᱱᱟᱜ ᱟᱠᱟᱫ ᱠᱚᱣᱟ, ᱪᱮᱫᱟᱜ ᱥᱮ ᱟᱵᱚ ᱵᱚᱱ ᱵᱟᱲᱟᱭ ᱜᱮᱭᱟ ᱡᱮ ᱡᱟᱦᱟᱸ ᱛᱤᱱᱟᱹᱜ ᱜᱮ ᱜᱷᱟᱨᱚᱸᱡᱽ ᱢᱮᱱᱟᱜ ᱟᱠᱟᱫᱼᱟ, ᱱᱚᱣᱟ ᱜᱷᱟᱨᱚᱸᱡᱽ ᱪᱟᱪᱞᱟᱣ ᱨᱮ ᱜᱚᱜᱚ ᱡᱚᱱᱟ ᱛᱟᱠᱚᱣᱟᱜ ᱟᱹᱰᱤ ᱜᱟᱱ ᱤᱢᱯᱚᱨᱴᱮᱱᱥ ᱢᱮᱱᱟᱜ ᱟᱠᱟᱫ᱾ ᱚᱱᱠᱟ ᱞᱮᱠᱟᱛᱮ ᱢᱤᱫᱴᱟᱝ ᱥᱚᱝᱥᱟᱨ ᱪᱟᱹᱞᱩᱭ ᱞᱟᱹᱜᱤᱫ ᱛᱮ ᱟᱨ ᱵᱟᱝ ᱤᱥᱤᱱ ᱵᱟᱥᱟᱝ ᱠᱷᱚᱱ ᱮᱛᱚᱦᱚᱵ ᱠᱟᱛᱮ ᱜᱷᱟᱨᱚᱸᱡᱽ ᱪᱮᱫ ᱞᱮᱠᱟ ᱪᱟᱞᱟᱣ ᱦᱩᱭᱩᱜᱼᱟ ᱟᱨ ᱱᱚᱣᱟ ᱜᱷᱟᱨᱚᱸᱡᱽ ᱪᱟᱞᱟᱣ ᱞᱟᱹᱜᱤᱫ ᱛᱮ ᱠᱟᱹᱣᱰᱤ ᱛᱤᱱᱟᱹᱜ ᱞᱟᱹᱠᱛᱤ ᱢᱮᱱᱟᱜ ᱟᱠᱟᱫᱼᱟ, ᱱᱚᱣᱟ ᱢᱩᱫᱽᱨᱮ ᱥᱚᱨᱠᱟᱨᱟᱜ ᱱᱚᱣᱟ ᱜᱚᱲᱚ ᱮᱠᱟᱞ ᱟᱹᱰᱤ ᱱᱟᱯᱟᱭ ᱠᱚ ᱵᱩᱡᱷᱟᱹᱣ ᱮᱫᱟ ᱱᱩᱠᱩ ᱜᱚᱜᱚ ᱦᱚᱲ᱾ ᱨᱟᱹᱥᱠᱟᱹ ᱫᱚ ᱨᱟᱹᱥᱠᱟᱹ ᱨᱮᱜᱮ ᱢᱮᱱᱟᱜ ᱞᱮᱭᱟ᱾ ᱱᱩᱭ ᱥᱚᱨᱠᱟᱨ ᱦᱮᱡ ᱠᱟᱛᱮ ᱵᱷᱟᱜᱮ ᱜᱮ ᱴᱟᱠᱟᱭ ᱮᱢᱚᱜ ᱠᱟᱱᱛᱮ ᱨᱟᱹᱥᱠᱟᱹ ᱨᱮᱜᱮ ᱦᱮᱱᱟᱜ ᱞᱮᱭᱟ᱾ ᱵᱷᱟᱜᱮ ᱜᱮ ᱤᱭᱟᱹ ᱫᱚ ᱜᱤᱫᱽᱨᱟᱹ ᱯᱨᱟᱭᱵᱷᱮᱴ ᱠᱚᱞᱮ ᱮᱢ ᱫᱟᱲᱮᱭᱟᱠᱚ ᱠᱟᱱᱟ ᱤᱱᱟᱹ ᱠᱷᱚᱱᱟᱜ ᱜᱮ, ᱟᱨ ᱡᱟᱜᱮ ᱠᱟᱹᱴᱤᱡ ᱠᱷᱚᱨᱚᱪ ᱩᱰᱩᱠᱚᱜ ᱠᱟᱱᱟ᱾ ᱱᱚᱣᱟ ᱡᱟᱦᱟᱸ ST, SC ᱠᱚ ᱡᱟᱦᱟᱸ 1200 ᱠᱷᱚᱱ 1700 ᱴᱟᱠᱟ ᱠᱚ ᱧᱟᱢᱟ, ᱱᱚᱣᱟ ᱢᱩᱫᱽᱨᱮ ᱟᱨ ᱢᱤᱫ ᱜᱚᱜᱚ ᱦᱚᱲᱟᱜ ᱞᱟᱹᱭ ᱠᱟᱱ ᱛᱟᱭᱟ ᱡᱮ ᱵᱟᱝ, ᱥᱚᱨᱠᱟᱨ ᱯᱟᱦᱴᱟ ᱠᱷᱚᱱᱟᱜ ᱟᱨᱦᱚᱸ ᱡᱟᱹᱥᱛᱤ ᱠᱚ ᱵᱟᱹᱲᱛᱤ ᱞᱮᱠᱷᱟᱱ ᱟᱞᱮ ᱜᱷᱟᱨᱚᱸᱡᱽ ᱪᱟᱞᱟᱣ ᱞᱟᱹᱜᱤᱫ ᱛᱮ ᱟᱹᱰᱤ ᱜᱟᱱ ᱞᱮ ᱥᱩᱵᱤᱥᱛᱟ ᱠᱚᱜᱼᱟ, ᱥᱟᱶ ᱥᱟᱶᱛᱮ ᱟᱞᱮᱭᱟᱜ ᱟᱹᱰᱤ ᱜᱟᱱ ᱮᱴᱠᱮᱴᱚᱬᱮ ᱦᱚᱸ ᱠᱚᱢ ᱠᱚᱜᱼᱟ᱾ ᱚᱱᱟ ᱫᱚ ᱵᱟᱞᱮ ᱵᱩᱡᱟ ᱛᱚ, ᱟᱞᱮ ᱫᱚ ᱥᱚᱝᱥᱟᱨ ᱪᱤᱠᱟᱹ ᱠᱟᱛᱮ ᱵᱷᱟᱜᱮ ᱪᱟᱞᱟᱜᱼᱟ, ᱟᱞᱮ ᱫᱚ ᱤᱱᱟᱹ ᱜᱮᱞᱮ ᱵᱩᱡᱟ᱾ ᱟᱫᱚ ᱞᱚᱠᱠᱷᱤ ᱵᱷᱟᱱᱰᱟᱨ ᱮ ᱮᱢᱟᱞᱮ ᱠᱟᱱᱟ, ᱵᱷᱟᱜᱮ ᱜᱮᱞᱮ ᱵᱩᱡᱽ ᱮᱫᱟ, ᱠᱩᱥᱤ ᱨᱟᱹᱥᱠᱟᱹ ᱜᱮᱞᱮ ᱵᱩᱡᱽ ᱮᱫᱟ ᱟᱞᱮ ᱫᱚ᱾ ᱦᱮᱸ, ᱚᱱᱟ ᱠᱚᱫᱚ ᱵᱟᱞᱮ ᱵᱩᱡᱽ ᱫᱟᱲᱮᱭᱟᱜ ᱠᱟᱱᱟ᱾ ᱢᱟᱱᱮ, ᱟᱨ ᱱᱚᱜᱼᱚᱭ ᱡᱮ ᱱᱩᱱᱟᱹᱜ ᱴᱟᱠᱟ ᱵᱟᱹᱲᱛᱤ ᱠᱮᱫᱟᱭ, ᱟᱯᱮ ᱨᱟᱹᱥᱠᱟᱹ ᱨᱮ ᱦᱮᱱᱟᱜ ᱯᱮᱭᱟ? ᱦᱮᱸ, ᱨᱟᱹᱥᱠᱟᱹ ᱨᱮᱜᱮ ᱦᱮᱱᱟᱜ ᱞᱮᱭᱟ᱾ ᱟᱫᱚ ᱡᱩᱫᱤ ᱱᱚᱣᱟ ᱠᱷᱚᱡ ᱡᱩᱫᱤ 2000 ᱴᱟᱠᱟ ᱜᱮ ᱤᱭᱟᱹ ᱠᱮᱭᱟ, ᱮᱸᱰᱮᱠᱷᱟᱱ ᱟᱨᱚ ᱨᱟᱹᱥᱠᱟᱹ ᱞᱮ ᱵᱩᱡᱽ ᱠᱮᱭᱟ᱾ ᱱᱤᱛ ᱵᱟᱝᱜᱟᱞ ᱯᱚᱱᱚᱛ ᱨᱮ ᱢᱚᱢᱚᱛᱟ ᱵᱟᱱᱟᱨᱡᱤ ᱥᱚᱨᱠᱟᱨ ᱠᱩᱨᱩᱢᱩᱴᱩ ᱠᱟᱫᱟᱭ ᱱᱩᱠᱩ ᱛᱤᱨᱞᱟᱹ ᱠᱚ ᱠᱮᱴᱮᱡ ᱠᱚ ᱞᱟᱹᱜᱤᱫ ᱛᱮ ᱟᱨ ᱟᱠᱚ ᱞᱮᱠᱟᱛᱮ ᱟᱠᱚᱣᱟᱜ ᱜᱷᱟᱨᱚᱸᱡᱽ ᱪᱟᱞᱟᱣ ᱞᱟᱹᱜᱤᱫ ᱛᱮ ᱯᱟᱹᱣᱲᱤ ᱞᱟᱦᱟᱣ ᱠᱟᱫᱟᱭ᱾ ᱚᱱᱠᱟ ᱞᱮᱠᱟᱛᱮ ᱱᱚᱣᱟ ᱵᱟᱸᱠᱩᱲᱟ ᱴᱚᱴᱷᱟ ᱨᱮ ᱜᱚᱜᱚ ᱡᱚᱱᱟ ᱛᱟᱠᱚ ᱢᱮᱱᱟᱜ ᱠᱟᱜ ᱠᱚᱣᱟ, ᱡᱟᱦᱟᱸᱭ ᱠᱚᱫᱚ ᱱᱚᱣᱟ ᱞᱚᱠᱥᱢᱤ ᱵᱷᱟᱱᱰᱟᱨ ᱨᱮᱭᱟᱜ ᱞᱟᱵᱷ ᱵᱟᱝ ᱠᱚ ᱧᱟᱢ ᱫᱟᱲᱮᱭᱟᱜ ᱠᱟᱱᱟ᱾ ᱪᱮᱫᱟᱜ ᱵᱟᱝ ᱠᱚ ᱧᱟᱢ ᱫᱟᱲᱮᱭᱟᱜ ᱠᱟᱱᱟ, ᱚᱱᱟ ᱵᱟᱵᱚᱫ ᱛᱮᱦᱚᱸ ᱟᱞᱮ ᱥᱟᱢᱤᱞᱟ ᱥᱟᱹᱦᱤᱛ ᱩᱱᱠᱩ ᱞᱮ ᱠᱩᱞᱤ ᱠᱮᱫ ᱠᱚᱣᱟ᱾ ᱱᱚᱣᱟ ᱠᱩᱞᱤ ᱨᱮ ᱟᱞᱮ ᱱᱚᱣᱟ ᱞᱮ ᱵᱟᱲᱟᱭ ᱠᱮᱫᱟ ᱡᱮ ᱟᱹᱰᱤ ᱜᱟᱱ ᱦᱚᱲ ᱯᱷᱚᱨᱚᱢ ᱠᱚ ᱯᱮᱨᱮᱡ ᱠᱟᱫᱟ ᱯᱟᱨᱚᱢᱮᱱ ᱥᱮᱨᱢᱟ, ᱢᱮᱱᱠᱷᱟᱱ ᱱᱤᱛ ᱦᱟᱹᱵᱤᱡ ᱛᱮ ᱵᱟᱝ ᱠᱚ ᱧᱟᱢ ᱠᱟᱫᱟ᱾ ᱵᱟᱝ, ᱵᱟᱹᱧ ᱧᱟᱢ ᱮᱫᱟ᱾ ᱦᱮᱸ, ᱯᱷᱚᱨᱚᱢ ᱮᱢ ᱯᱷᱤᱞᱟᱯ ᱠᱟᱫᱟ? ᱯᱷᱚᱨᱚᱢ ᱫᱚᱧ ᱯᱷᱤᱞᱟᱯ ᱠᱟᱫᱟ, ᱟᱫᱚ ᱵᱟᱝ ᱵᱚᱞᱚᱱ ᱠᱟᱱᱟ ᱴᱟᱠᱟ ᱫᱚ᱾ ᱛᱤᱱᱟᱹᱜ ᱫᱤᱱ ᱞᱟᱦᱟ ᱨᱮ ᱯᱷᱚᱨᱚᱢ ᱮᱢ ᱯᱷᱤᱞᱟᱯ ᱠᱟᱫᱟ? 25 ᱨᱮᱱᱟᱜ ᱡᱟᱱᱩᱣᱟᱨᱤ ᱨᱮ ᱠᱚᱨᱟᱣ ᱦᱩᱭ ᱠᱟᱱᱟ᱾ ᱟᱸᱡᱚᱢ ᱠᱮᱫᱟ ᱯᱮ ᱱᱩᱭ ᱜᱚᱜᱚ ᱦᱚᱲᱟᱜ ᱠᱟᱛᱷᱟ᱾ ᱱᱩᱭᱟᱜ ᱞᱟᱹᱭ ᱠᱟᱱ ᱛᱟᱭᱟ ᱡᱮ ᱟᱞᱮ ᱯᱷᱚᱨᱚᱢ ᱯᱮᱨᱮᱡ ᱠᱟᱛᱮ ᱦᱚᱸ ᱵᱟᱝᱞᱮ ᱧᱟᱢ ᱮᱫᱟ᱾ ᱴᱷᱤᱠ ᱟᱨ ᱢᱤᱫ ᱜᱚᱜᱚ ᱦᱚᱲᱟᱜ ᱚᱱᱠᱟ ᱜᱮ ᱞᱟᱹᱭ ᱠᱟᱱ ᱛᱟᱭᱟ ᱡᱮ ᱟᱞᱮ ᱯᱷᱚᱨᱚᱢ ᱯᱮᱨᱮᱡ ᱠᱟᱛᱮ ᱵᱟᱝᱞᱮ ᱧᱟᱢ ᱮᱫᱟ, ᱡᱩᱫᱤ ᱞᱮ ᱧᱟᱢ ᱠᱮᱭᱟ ᱮᱸᱰᱮᱠᱷᱟᱱ ᱟᱞᱮ ᱞᱟᱹᱜᱤᱫ ᱛᱮ ᱟᱹᱰᱤ ᱱᱟᱯᱟᱭ ᱦᱩᱭ ᱠᱚᱜᱼᱟ᱾ ᱵᱟᱹᱧ ᱧᱟᱢ ᱮᱫᱟ᱾ ᱪᱮᱫ ᱪᱤᱠᱟᱹ ᱠᱟᱱ ᱛᱟᱢᱟ? ᱟᱢᱟᱜ ᱮᱠᱟᱣᱩᱱᱴ ᱠᱤ ᱵᱟᱹᱲᱤᱡ ᱜᱮ ᱛᱟᱢᱟ ᱥᱮ ᱪᱮᱫ ᱪᱤᱠᱟᱹ ᱠᱟᱱᱟ? ᱵᱟᱝ ᱵᱟᱹᱲᱤᱡ ᱛᱤᱧᱟ, ᱴᱷᱤᱠ ᱜᱮ ᱛᱤᱧᱟ ᱠᱟᱱᱟ᱾ ᱛᱤᱥ ᱯᱷᱚᱨᱚᱢ ᱮᱢ ᱯᱷᱤᱞᱟᱯ ᱠᱟᱫᱟ? ᱢᱤᱫ ᱵᱚᱪᱷᱚᱨ ᱦᱩᱭᱩᱜ ᱠᱟᱱᱟ? ᱢᱤᱫ ᱵᱚᱪᱷᱚᱨ ᱦᱩᱭᱩᱜ ᱠᱟᱱᱟ᱾ ᱛᱚᱵᱮ ᱠᱷᱟᱱ ᱛᱮ ᱨᱮᱦᱚᱸ ᱮᱠᱷᱚᱱ ᱯᱚᱨᱡᱚᱱᱛᱚ ᱵᱟᱝ ᱦᱩᱭ ᱠᱟᱱᱟ? ᱵᱟᱝ, ᱮᱠᱷᱚᱱ ᱯᱚᱨᱡᱚᱱᱛᱚ ᱦᱚᱸ ᱵᱟᱝ ᱦᱩᱭ ᱠᱟᱱᱟ᱾ ᱴᱟᱠᱟ ᱠᱚ ᱧᱟᱢ ᱮᱫᱟ, 1200 ᱠᱷᱚᱱᱟᱜ ᱡᱟᱦᱟᱸ ᱫᱚ 1700 ᱴᱟᱠᱟ ᱨᱮ, ᱟᱯᱮᱭᱟᱜ ᱠᱟᱹᱴᱤᱡ ᱠᱚᱥᱴᱚ ᱵᱟᱝ ᱵᱩᱡᱷᱟᱹᱜ ᱠᱟᱱᱟ? ᱠᱚᱥᱴᱚ ᱛᱚ ᱵᱩᱡᱷᱟᱹᱜ ᱠᱟᱱ ᱜᱮᱭᱟ, ᱟᱫᱚ ᱵᱟᱝᱞᱮ ᱧᱟᱢ ᱮᱫᱟ᱾ ᱡᱷᱚᱛᱚ ᱠᱤᱪᱷᱩ ᱦᱩᱭ ᱠᱟᱛᱮ ᱨᱮᱦᱚᱸ ᱛᱚ ᱵᱟᱝ ᱠᱚ ᱮᱢᱟᱞᱮ ᱠᱟᱱᱟ᱾ ᱞᱟᱹᱭ ᱫᱟᱠᱚ ᱦᱩᱭ ᱠᱟᱱᱟ ᱡᱷᱚᱛᱚ ᱠᱤᱪᱷᱩ ᱜᱮ᱾ ᱚᱯᱷᱤᱥ ᱠᱚᱨᱮ ᱞᱟᱹᱭ ᱫᱟᱠᱚ ᱡᱷᱚᱛᱚ ᱠᱤᱪᱷᱩ ᱦᱩᱭ ᱠᱟᱱᱟ᱾ ᱛᱮ ᱨᱮᱦᱚᱸ ᱟᱯᱮᱭᱟᱜ ᱮᱠᱟᱣᱩᱱᱴ ᱨᱮ ᱮᱠᱷᱚᱱ ᱯᱚᱨᱡᱚᱱᱛᱚ ᱴᱟᱠᱟ ᱵᱟᱝ ᱦᱮᱡ ᱠᱟᱱᱟ? ᱵᱟᱝ ᱦᱮᱡ ᱟᱠᱟᱱᱟ᱾ ᱟᱵᱚ ᱵᱚᱱ ᱵᱟᱲᱟᱭ ᱜᱮᱭᱟ ᱡᱮ ᱥᱚᱝᱥᱟᱨ ᱪᱟᱹᱞᱩ ᱞᱟᱹᱜᱤᱫ ᱛᱮ ᱠᱟᱹᱣᱰᱤ ᱫᱚ ᱟᱹᱰᱤ ᱜᱮ ᱡᱟᱹᱨᱩᱲᱟ ᱟᱨ ᱥᱟᱱᱟᱢ ᱜᱷᱟᱨᱚᱸᱡᱽ ᱱᱟᱯᱟᱭ ᱥᱮᱫ ᱛᱮ ᱪᱟᱞᱟᱣ ᱞᱟᱹᱜᱤᱫ ᱛᱮ ᱯᱚᱱᱚᱛ ᱥᱚᱨᱠᱟᱨ ᱯᱟᱦᱴᱟ ᱠᱷᱚᱱᱟᱜ ᱱᱚᱣᱟ ᱞᱚᱠᱠᱷᱤ ᱵᱷᱟᱱᱰᱟᱨ ᱥᱠᱤᱢ ᱮᱛᱚᱦᱚᱵ ᱟᱠᱟᱫᱟᱭ᱾ ᱟᱸᱡᱚᱢ ᱠᱮᱫᱟ ᱯᱮ, ᱩᱱᱠᱩ ᱡᱟᱦᱟᱸ ᱟᱭᱳ ᱦᱚᱲ ᱠᱚᱠᱚ ᱞᱟᱹᱭ ᱠᱮᱫᱟ, ᱡᱟᱦᱟᱸ ᱫᱚ ᱱᱩᱭ ᱥᱚᱨᱠᱟᱨ ᱦᱮᱡ ᱠᱟᱛᱮ ᱟᱹᱰᱤ ᱟᱭᱢᱟ ᱜᱚᱜᱚ ᱦᱚᱲᱟᱜ ᱱᱤᱝᱠᱟᱹ ᱵᱷᱟᱛᱟ ᱮᱢᱟ ᱠᱚ ᱠᱟᱱᱟ, ᱡᱟᱦᱟᱸ ᱫᱚ ᱞᱚᱠᱠᱷᱤ ᱵᱷᱟᱱᱰᱟᱨ ᱪᱟᱹᱞᱩ ᱠᱟᱛᱮ ᱱᱤᱛᱚᱜ ᱫᱚ ᱡᱟᱦᱟᱸ ᱫᱚ 1200 ᱴᱟᱠᱟ ᱠᱷᱚᱱᱟᱜ ᱱᱤᱛᱚᱜ ᱦᱟᱹᱵᱤᱡ ᱛᱮ 1000 ᱴᱟᱠᱟ ᱪᱟᱹᱞᱩ ᱟᱠᱟᱱᱟ᱾ ᱛᱚᱵᱮ ᱠᱷᱟᱱ ᱡᱟᱦᱟᱸ ᱧᱮᱞᱚᱜ ᱠᱟᱱᱟ, ᱟᱨ ᱠᱮᱱᱫᱨᱚ ᱵᱟᱡᱮᱴ ᱠᱟᱛᱮ ᱨᱟᱡᱽᱡᱚ ᱵᱟᱡᱮᱴ ᱡᱟᱦᱟᱸ ᱦᱩᱭᱩᱜᱼᱟ, ᱱᱤᱝᱠᱟᱹ ᱜᱮ ᱡᱟᱦᱟᱸ ᱛᱤᱱᱟᱹᱜ ᱡᱟᱦᱟᱸ ᱡᱟᱦᱟᱸ ᱫᱚ ᱞᱟᱛᱟᱨ ᱫᱷᱟᱯ ᱨᱮ ᱡᱟᱦᱟᱸ ᱛᱤᱱᱟᱹᱜ ᱪᱟᱹᱠᱨᱤᱡᱤᱵᱤ ᱦᱮᱱᱟᱜ ᱠᱚᱣᱟ, ᱩᱱᱠᱩ ᱠᱚᱣᱟᱜ ᱥᱟᱱᱟᱢᱟᱜ ᱵᱷᱟᱛᱟ ᱠᱚ ᱱᱤᱝᱠᱟᱹ ᱵᱟᱹᱲᱛᱤ ᱠᱟᱱᱟ᱾ ᱛᱚᱵᱮ ᱠᱷᱟᱱ ᱞᱚᱠᱠᱷᱤ ᱵᱷᱟᱱᱰᱟᱨ ᱡᱟᱦᱟᱸ ᱵᱟᱹᱲᱛᱤ ᱠᱟᱫᱟ, ᱧᱮᱞᱚᱜ ᱠᱟᱱᱟ ᱱᱚᱣᱟ ᱮᱞᱟᱠᱟ ᱨᱮᱱ, ᱡᱚᱝᱜᱚᱞ ᱢᱚᱦᱚᱞ ᱮᱞᱟᱠᱟ ᱨᱮᱱ ᱜᱚᱜᱚ ᱦᱚᱲ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱛᱚᱵᱮ ᱠᱷᱟᱱ ᱢᱤᱫᱴᱤᱡ ᱜᱮ ᱱᱚᱰᱮ ᱠᱩᱠᱞᱤ ᱛᱟᱦᱮᱱ ᱠᱟᱱᱟ, ᱡᱟᱦᱟᱸ ᱫᱚ ᱦᱩᱭᱩᱜ ᱠᱟᱱᱟ 2025 ᱨᱮ ᱡᱟᱦᱟᱸᱭ ᱱᱟᱣᱟ ᱠᱚ ᱞᱚᱠᱠᱷᱤ ᱵᱷᱟᱱᱰᱟᱨ ᱠᱚ ᱮᱯᱞᱟᱭ ᱟᱠᱟᱫᱟ, ᱮᱠᱷᱚᱱ ᱯᱚᱨᱡᱚᱱᱛᱚ ᱩᱱᱠᱩᱣᱟᱜ ᱮᱠᱟᱣᱩᱱᱴ ᱨᱮᱫᱚ ᱴᱟᱠᱟ ᱵᱟᱝ ᱵᱚᱞᱚ ᱟᱠᱟᱱᱟ᱾ ᱡᱟᱦᱟᱸᱭ ᱠᱚ ᱢᱟᱨᱮ ᱜᱟᱱᱛᱮ, ᱡᱟᱦᱟᱸᱭ ᱞᱟᱦᱟᱛᱮ ᱯᱳᱭᱞᱳ ᱩᱛᱟᱹᱨ ᱠᱚᱠᱚ, ᱡᱟᱦᱟᱸᱭ ᱠᱚᱠᱚ ᱮᱯᱞᱟᱭ ᱟᱠᱟᱫ ᱛᱟᱦᱮᱸᱫ, ᱩᱱᱠᱩ ᱠᱚᱣᱟᱜ ᱥᱟᱱᱟᱢᱟᱜ ᱜᱮ ᱱᱤᱝᱠᱟᱹ ᱞᱚᱠᱠᱷᱤ ᱵᱷᱟᱱᱰᱟᱨ ᱨᱮ ᱡᱟᱦᱟᱸ ᱫᱚ ᱴᱟᱠᱟ ᱵᱚᱞᱚᱜ ᱠᱟᱱ ᱛᱟᱠᱚᱣᱟ᱾ ᱛᱚᱵᱮ ᱠᱷᱟᱱ ᱱᱩᱠᱩ ᱡᱟᱦᱟᱸ ᱱᱟᱣᱟ ᱠᱚᱠᱚ ᱵᱚᱞᱚ ᱟᱠᱟᱱ ᱛᱟᱦᱮᱸᱫ, ᱩᱱᱠᱩ ᱠᱚᱣᱟᱜ ᱫᱚ ᱮᱠᱷᱚᱱ ᱯᱚᱨᱡᱚᱱᱛᱚ ᱪᱮᱫ ᱦᱚᱸ ᱵᱟᱝ ᱦᱩᱭ ᱠᱟᱱ ᱛᱟᱠᱚᱣᱟ᱾ ᱱᱚᱣᱟ ᱠᱚ ᱢᱤᱫᱴᱤᱡ ᱠᱩᱠᱞᱤ ᱛᱟᱦᱮᱱ ᱠᱟᱱᱟ᱾ ᱱᱚᱜᱼᱚᱭ ᱡᱮ ᱡᱟᱦᱟᱸ ᱛᱤᱱᱟᱹᱜ ᱠᱮᱱᱫᱨᱚ ᱵᱟᱡᱮᱴ ᱦᱩᱭ ᱠᱟᱛᱮ ᱡᱟᱦᱟᱸ ᱫᱚ ᱨᱟᱡᱽᱡᱚ ᱵᱟᱡᱮᱴ ᱦᱩᱭᱩᱜ ᱠᱟᱱᱟ, ᱵᱟᱨ ᱵᱟᱨ ᱡᱟᱦᱟᱸ ᱫᱚ ᱱᱟᱱᱟ ᱨᱚᱠᱚᱢᱟᱜ ᱡᱟᱦᱟᱸ ᱫᱚ ᱵᱷᱟᱛᱟ ᱠᱚ ᱦᱮᱱᱟᱜᱼᱟ, ᱥᱟᱱᱟᱢᱟᱜ ᱜᱮ ᱱᱤᱝᱠᱟᱹ ᱨᱟᱠᱟᱵ ᱪᱟᱵᱟᱜ ᱠᱟᱱᱟ᱾ ᱛᱚᱵᱮ ᱠᱷᱟᱱ ᱢᱤᱫᱴᱤᱡ ᱯᱨᱚᱥᱱᱚ ᱛᱟᱦᱮᱱ ᱠᱟᱱᱟ, ᱱᱤᱝᱠᱟᱹ ᱡᱟᱦᱟᱸ ᱵᱮᱠᱟᱨᱚᱛᱛᱚ ᱡᱟᱦᱟᱸᱭ ᱠᱚᱲᱟ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚᱣᱟᱜ ᱫᱚ ᱪᱟᱹᱠᱨᱤ ᱵᱟᱝᱛᱮ ᱦᱟᱸᱰᱮ ᱱᱟᱰᱮ ᱡᱟᱦᱟᱸ ᱫᱚ ᱵᱤᱫᱮᱥ ᱠᱟᱹᱢᱤ ᱠᱚᱦᱚᱸ ᱠᱚ ᱪᱟᱞᱟᱜ ᱠᱟᱱᱟ᱾ ᱟᱨ ᱱᱚᱰᱮ ᱜᱮ ᱩᱱᱠᱩ ᱟᱭᱳ ᱦᱚᱲ ᱠᱚᱠᱚ ᱞᱟᱹᱭ ᱦᱚᱪᱚᱭᱮᱫᱟ, ᱡᱩᱫᱤ ᱟᱭᱳ ᱦᱚᱲ, ᱡᱩᱫᱤ ᱵᱟᱵᱟ ᱦᱚᱲ ᱱᱤᱝᱠᱟᱹ ᱡᱩᱫᱤ ᱵᱷᱟᱛᱟ ᱠᱚᱠᱚ ᱧᱟᱢ ᱠᱮᱭᱟ, ᱟᱹᱰᱤ ᱜᱮ ᱱᱟᱯᱟᱭ ᱠᱚᱜᱼᱟ᱾ ᱛᱚᱵᱮ ᱠᱷᱟᱱ ᱡᱟᱦᱟᱸ ᱧᱮᱞᱚᱜ ᱠᱟᱱᱟ 2026 ᱥᱟᱞ ᱨᱮᱱᱟᱜ ᱡᱟᱦᱟᱸ ᱱᱤᱨᱵᱟᱪᱚᱱ ᱦᱤᱡᱩᱜ ᱠᱟᱱ, ᱚᱱᱟ ᱨᱮᱱᱟᱜ ᱢᱤᱫᱴᱤᱡ ᱟᱨᱥᱤ ᱦᱩᱭ ᱫᱟᱲᱮᱭᱟᱜᱼᱟ ᱢᱮᱱᱛᱮ ᱱᱚᱣᱟ ᱵᱟᱲᱟᱭᱚᱜ ᱠᱟᱱᱟ᱾ ᱪᱮᱫᱟᱜ ᱥᱮ ᱱᱚᱜᱼᱚᱭ ᱟᱨ ᱠᱤᱪᱷᱩ ᱫᱤᱱ ᱢᱟᱲᱟᱝ ᱠᱷᱟᱱ ᱜᱮ ᱵᱷᱳᱴ ᱨᱮᱱᱟᱜ ᱰᱤᱠᱞᱟᱨ ᱦᱩᱭᱩᱜᱼᱟ᱾ ᱛᱚᱵᱮ ᱠᱷᱟᱱ ᱱᱚᱣᱟ ᱠᱚ ᱢᱤᱫᱴᱤᱡ ᱵᱷᱳᱴ ᱨᱮᱱᱟᱜ ᱴᱳᱯ ᱮ ᱮᱢᱟ ᱠᱚ ᱠᱟᱱᱟ, ᱟᱨ ᱱᱚᱣᱟ ᱦᱚᱸ ᱢᱤᱫᱴᱤᱡ ᱧᱮᱞ ᱨᱮᱱᱟᱜ ᱵᱤᱥᱚᱭ ᱠᱟᱱᱟ᱾ ᱤᱧ ᱜᱮ ᱵᱟᱸᱠᱩᱲᱟ ᱡᱚᱝᱜᱚᱞ ᱢᱚᱦᱚᱞ ᱠᱷᱚᱱᱟᱜ ᱥᱤᱨᱩ ᱢᱟᱱᱰᱤ, ᱴᱨᱟᱭᱤᱵᱽ ᱴᱤᱵᱷᱤ᱾